ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱱᱟᱣᱟ ᱵᱞᱚᱜ ᱛᱮ᱾ ᱟᱨ ᱛᱮᱦᱮᱧ ᱦᱚᱸᱞᱮ ᱩᱰᱩᱠ ᱠᱟᱱᱟ ᱦᱟᱸᱜ ᱵᱟᱹᱨᱯᱟᱫᱟ ᱵᱚᱞ ᱮᱱᱮᱡ ᱧᱮᱞ, ᱢᱚᱫᱷᱩᱵᱚᱱ ᱥᱴᱮᱰᱤᱭᱟᱢ᱾ ᱟᱨ ᱚᱱᱛᱮ ᱨᱮ ᱩᱠᱤᱞ ᱵᱟᱹᱵᱩ ᱛᱟᱞᱮ ᱥᱩᱱᱩᱢᱮ ᱫᱩᱞᱮᱜᱼᱟ᱾ ᱟᱨ ᱪᱮᱫ ᱞᱮᱠᱟ ᱞᱟᱭᱤᱴ ᱵᱟᱡᱟᱜ ᱠᱟᱱ ᱠᱷᱟᱱ ᱡᱷᱩᱯ ᱡᱷᱩᱯ ᱧᱚᱜ ᱧᱮᱞᱚᱜ ᱠᱟᱱᱟ, ᱵᱟᱝ ᱧᱮᱞ ᱴᱷᱤᱠᱟᱹᱜ ᱠᱟᱱᱟ᱾ ᱟᱨ ᱞᱮ ᱪᱟᱞᱟᱜ ᱞᱟᱹᱜᱤᱫ ᱦᱟᱸᱜ᱾ ᱟᱨ ᱫᱚᱭᱟᱞ ᱫᱟ ᱱᱚᱛᱮ ᱨᱮ ᱢᱮᱱᱟᱭᱟ᱾ ᱯᱮ ᱦᱚᱲ ᱦᱚᱞᱟ ᱡᱟᱦᱟᱸᱭ ᱠᱚᱞᱮ ᱪᱟᱞᱟᱣ ᱞᱮᱱᱟ, ᱛᱮᱦᱮᱧ ᱦᱚᱸ ᱩᱱᱠᱩ ᱠᱚᱜᱮ ᱦᱟᱸᱜ ᱞᱮ ᱪᱟᱞᱟᱜ ᱠᱟᱱᱟ᱾ ᱟᱨ ᱟᱹᱰᱤ ᱢᱚᱡᱟ ᱵᱩᱡᱷᱟᱹᱜ ᱠᱟᱱᱟ, ᱡᱟᱦᱟᱱᱟᱜ ᱜᱮᱯᱮ ᱞᱟᱹᱭ, ᱟᱹᱰᱤ ᱢᱚᱡᱟ ᱵᱩᱡᱷᱟᱹᱜ ᱠᱟᱱᱟ ᱧᱮᱞ ᱡᱚᱝ᱾ ᱟᱨ ᱟᱹᱰᱤ ᱠᱚ ᱵᱷᱤᱲ ᱠᱟᱜᱼᱟ᱾ ᱱᱚᱣᱟ ᱱᱟᱣᱟ ᱜᱮᱠᱚ ᱠᱷᱩᱞᱟᱹᱣ ᱟᱠᱟᱫ ᱛᱟᱵᱚ᱾ ᱱᱚᱣᱟ ᱟᱞᱮ ᱫᱷᱚᱱᱯᱩᱨ ᱠᱷᱚᱱᱟᱜ ᱢᱟᱲᱟᱝ ᱧᱚᱜ ᱨᱮ ᱪᱮᱫ ᱟᱹᱛᱩ ᱪᱚᱠᱚ ᱞᱟᱹᱭᱟ? ᱫᱚᱭᱟᱞ ᱫᱟ, ᱪᱮᱫ ᱟᱹᱛᱩ ᱠᱚ ᱞᱟᱹᱭᱟ ᱱᱚᱣᱟ ᱫᱚ? ᱛᱤᱞᱤᱵᱤᱞᱟ᱾ ᱱᱚᱛᱮ ᱵᱟᱨᱭᱟ ᱠᱚᱲᱟ ᱠᱤᱱ ᱞᱟᱹᱭ ᱠᱮᱫ ᱛᱤᱞᱤᱵᱤᱞᱟ ᱱᱚᱣᱟ ᱫᱚ᱾ ᱟᱨ ᱫᱤᱱ ᱦᱤᱞᱳᱜ ᱦᱤᱡᱩᱜ ᱥᱮᱱᱚᱜ ᱨᱮᱦᱚᱸ ᱱᱚᱣᱟ ᱚᱠᱚᱭ ᱵᱟᱲᱟᱭᱟ ᱱᱚᱣᱟ ᱪᱮᱫ ᱴᱚᱞᱟ ᱠᱟᱱᱟ ᱢᱮᱱᱛᱮ᱾ ᱥᱟᱱᱛᱟᱲ ᱴᱚᱞᱟ ᱠᱚᱫᱚᱢ ᱴᱷᱤᱠᱟᱹ ᱠᱟᱜᱼᱟ᱾ ᱟᱨ ᱫᱚᱭᱟᱞ ᱫᱟ, ᱢᱟ ᱟᱢ ᱦᱮᱡ ᱧᱚᱜᱚᱜ ᱢᱮ, ᱛᱮᱦᱮᱧ ᱚᱠᱚᱭ ᱴᱤᱢ ᱮᱢ ᱥᱟᱯᱳᱨᱴᱮᱭᱟ? ᱛᱮᱦᱮᱧ ᱦᱟᱸᱰᱮ ᱪᱟᱞᱟᱣ ᱠᱟᱛᱮ ᱩᱛᱟᱹᱨ ᱵᱟᱲᱟᱭᱚᱜᱼᱟ ᱚᱠᱚᱭ ᱴᱤᱢ ᱱᱟᱜ ᱥᱤᱞᱮᱠᱴ ᱫᱚᱨᱠᱟᱨᱚᱜᱼᱟ᱾ ᱥᱤᱞᱮᱠᱴ ᱫᱚᱨᱠᱟᱨᱚᱜᱼᱟ᱾ ᱪᱟᱞᱟᱜᱼᱟ ᱦᱚᱞᱟ ᱢᱟᱦᱫᱮᱨ ᱦᱤᱞᱳᱜ ᱢᱟ ᱦᱟᱸᱜ ᱢᱟᱹᱲᱨᱩᱥ ᱠᱚᱠᱚ ᱦᱮᱡ ᱞᱮᱱᱟ, ᱜᱩᱢᱚᱱ ᱠᱚ᱾ ᱟᱨ ᱛᱮᱦᱮᱧ ᱚᱠᱚᱭ ᱠᱚ ᱦᱟᱸᱜ ᱠᱚ ᱦᱤᱡᱩᱜ ᱠᱟᱱᱟ, ᱚᱠᱟ ᱞᱮᱠᱟᱱ ᱯᱞᱮᱭᱟᱨᱥ ᱠᱚ᱾ ᱠᱤᱱᱛᱩ ᱦᱚᱞᱟᱱᱟᱜ ᱢᱮᱪ ᱯᱚᱥᱚᱸᱫ᱾ ᱟᱨ ᱛᱮᱦᱮᱧ ᱪᱮᱫ ᱞᱮᱠᱟ ᱦᱩᱭᱩᱜ ᱠᱟᱱᱟ, ᱛᱮᱦᱮᱧ ᱢᱟ ᱯᱷᱟᱭᱱᱟᱞ ᱫᱤᱱ ᱠᱟᱱᱟ ᱦᱟᱸᱜ᱾ ᱯᱩᱨᱟᱹ A to Z ᱯᱩᱨᱟᱹᱧ ᱵᱟᱲᱟᱭ ᱦᱚᱪᱚ ᱯᱮ ᱛᱟᱵᱚᱱᱟ᱾ ᱵᱷᱤᱰᱤᱭᱳ ᱨᱮ ᱱᱚᱝᱠᱟ ᱠᱚᱱᱴᱤᱱᱤᱭᱩ ᱛᱟᱦᱮᱱ ᱯᱮ᱾ ᱚᱠᱚᱭ ᱫᱟᱲᱮᱜ ᱠᱟᱱᱟ, ᱚᱠᱚᱭ ᱦᱟᱨᱟᱜ ᱠᱟᱱᱟ, ᱚᱠᱚᱭ ᱛᱤᱱᱟᱹᱜ ᱮ ᱜᱳᱞᱮᱜᱼᱟ, ᱡᱟᱦᱟᱸ ᱛᱤᱱᱟᱹᱜ ᱢᱮᱪ ᱧᱮᱞᱚᱜᱚᱜᱼᱟ, ᱡᱚᱛᱚ ᱰᱤᱴᱮᱞᱥ ᱤᱧ ᱞᱟᱹᱭ ᱟᱸᱡᱚᱢ ᱟᱯᱮ ᱛᱟᱵᱚᱱᱟ᱾ ᱟᱨ ᱢᱟ ᱛᱚᱵᱮ, ᱟᱨ ᱵᱷᱤᱰᱤᱭᱳ ᱨᱮ ᱱᱚᱝᱠᱟ ᱠᱚᱱᱴᱤᱱᱤᱭᱩ ᱛᱟᱦᱮᱱ ᱯᱮ᱾ ᱯᱷᱟᱭᱱᱟᱞ ᱞᱮ ᱥᱮᱴᱮᱨ ᱩᱛᱟᱹᱨ ᱟᱠᱟᱱᱟ ᱦᱟᱸᱜ᱾ ᱜᱟᱹᱰᱤ ᱢᱚᱴᱚᱨ ᱠᱚᱛᱮ ᱜᱮᱠᱚ ᱯᱮᱨᱮᱡ ᱪᱟᱵᱟ ᱜᱚᱫ ᱟᱠᱟᱫᱼᱟ᱾ ᱥᱟᱢᱚᱞ ᱫᱟ ᱨᱩᱣᱟᱹᱲ᱾ ᱯᱩᱲᱤᱭᱟᱹ ᱡᱟᱯᱟᱜ ᱠᱚ ᱥᱮᱴᱮᱨ ᱩᱛᱟᱹᱨ ᱜᱚᱫ ᱟᱠᱟᱱᱟ, ᱱᱚᱛᱮ ᱨᱮ ᱫᱚᱭᱟᱞ ᱫᱟ ᱢᱮᱱᱟᱭᱟ᱾ ᱟᱨ ᱯᱩᱲᱤᱭᱟᱹ ᱨᱮᱱ ᱫᱚ ᱵᱟᱭ ᱠᱚᱭᱚᱜ ᱮᱫ ᱠᱚᱣᱟ, ᱱᱟᱦᱟᱜ ᱱᱚᱰᱮ ᱠᱚ ᱧᱮᱧᱟᱢᱮᱫ ᱠᱚᱣᱟ, ᱩᱱᱠᱩ ᱠᱚ ᱠᱚᱭᱚᱜ ᱟᱠᱟᱫ ᱠᱚᱣᱟ᱾ ᱟᱨ ᱦᱚᱲ ᱠᱚ ᱟᱹᱰᱤ ᱫᱚᱢᱫᱟᱨ ᱢᱮᱱᱟᱜ ᱟᱠᱟᱫ ᱠᱚᱣᱟ, ᱟᱹᱰᱤ ᱡᱳᱨ ᱠᱚ ᱦᱚᱲ ᱠᱟᱱᱟ ᱛᱮᱦᱮᱧ ᱫᱚ, ᱟᱹᱰᱤ ᱡᱳᱨ ᱠᱚ ᱦᱚᱲ ᱠᱟᱱᱟ᱾ ᱟᱹᱞᱤᱧ ᱫᱚ ᱱᱚᱜᱼᱚ ᱱᱚᱰᱮ ᱞᱤᱧ ᱧᱮᱞᱮᱫ ᱠᱚᱣᱟ, ᱱᱚᱜᱼᱚ ᱱᱚᱝᱠᱟ ᱠᱚ ᱥᱤᱥᱴᱮᱢᱮᱴᱤᱠ ᱠᱟᱜᱼᱟ᱾ ᱵᱟᱹᱵᱤ ᱵᱮᱴᱟ ᱧᱟᱢ ᱧᱚᱜ ᱠᱟᱫᱮᱭᱟ ᱦᱟᱯᱮ᱾ ᱦᱮᱸ ᱵᱮᱴᱟ, ᱨᱩᱣᱟᱹᱲ ᱦᱩᱭᱩᱜ ᱞᱟᱹᱜᱤᱫ ᱥᱮ? ᱦᱳᱭ, ᱱᱤᱛᱚᱜ ᱫᱚ ᱚᱲᱟᱜ ᱱᱟᱦᱟᱜ ᱞᱤᱧ ᱨᱩᱣᱟᱹᱲᱟ᱾ ᱚᱲᱟᱜ ᱵᱮᱱ ᱨᱩᱣᱟᱹᱲᱟ? ᱟᱨ ᱤᱱᱟᱹᱜ ᱜᱮᱵᱤᱱ ᱧᱮᱞᱟ ᱠᱷᱮᱞ ᱫᱚ? ᱤᱱᱟᱹᱜ ᱜᱮ ᱱᱤᱛᱚᱜ ᱫᱚ᱾ ᱟᱨ ᱨᱟᱡᱮᱱᱫᱨᱚ ᱪᱮᱫ? ᱨᱟᱡᱮᱱᱫᱨᱚ ᱫᱚ ᱪᱮᱫ ᱦᱚᱸ ᱵᱟᱝᱟ, ᱚᱲᱟᱜ ᱨᱮᱜᱮ ᱢᱮᱱᱟᱭᱟ᱾ ᱩᱱᱤ ᱦᱚᱸ ᱵᱚᱞ ᱮᱱᱮᱡ ᱠᱚ ᱵᱟᱭ ᱠᱩᱥᱤᱭᱟᱜᱼᱟ? ᱴᱷᱤᱠ ᱜᱮᱭᱟ ᱛᱚᱵᱮ᱾ ᱟᱫᱚ ᱱᱤᱛᱚᱜ ᱚᱲᱟᱜ ᱞᱮ ᱦᱤᱡᱩᱜ ᱠᱟᱱᱟ᱾ ᱥᱳᱱᱟ ᱞᱮᱠᱟ ᱫᱟᱢ ᱮᱱ ᱢᱤᱫᱴᱟᱝ ᱥᱮᱠᱮᱱᱰ ᱥᱯᱳᱨᱴᱥ ᱦᱳᱥᱴᱮᱞ ᱵᱟᱨᱤᱯᱟᱫᱟ᱾ ଇଏ ମୋମେଣ୍ଟମ୍ ଟିକେ ବଢ଼ିଯାଇଛି ବର୍ତ୍ତମାନ ଦେଖାଯାଉ। ଇତିମଧ୍ୟରେ ରାଜେଶ, ରାଜେଶ ଗୋଲରେ ବଲ୍ ଆସିଛି ବର୍ତ୍ତମାନ। ଗୋଲ କରିବେ ବର୍ତ୍ତମାନ କି ଦେଖାଯାଉ। ସୁଯୋଗ ଅଛି, ବଲ୍, ଚ୍ୟାଲେଞ୍ଜ, ବଢ଼ିଆ ଟ୍ୟାକେଲ। ୱାଓ, ବର୍ତ୍ତମାନ ସୁବ୍ରତ। ᱱᱚᱛᱮ ᱨᱮ ᱰᱤᱭᱩᱴᱤ ᱠᱚ ᱧᱟᱢ ᱟᱠᱟᱫ ᱠᱚᱲᱟ ᱠᱚ, ᱜᱳᱞ ᱞᱮᱱᱠᱷᱟᱱ ᱜᱮᱠᱚ ᱨᱩᱭᱟ ᱱᱟᱜ᱾ ᱨᱮᱰᱤ ᱨᱮ ᱢᱮᱱᱟᱜ ᱠᱚᱣᱟ ᱯᱩᱨᱟᱹ᱾ ᱟᱹᱰᱤ ᱡᱚᱢᱠᱟᱣ ᱠᱚ ᱦᱚᱲ ᱟᱠᱟᱱᱟ᱾ ᱠᱤᱥᱟᱱ ᱵᱨᱚᱫᱚᱨᱥ ᱵᱷᱟᱨᱥᱮᱥ ᱥᱯᱳᱨᱴᱥ ᱦᱳᱥᱴᱮᱞ ᱵᱟᱨᱤᱯᱚᱫᱟ᱾ ᱠᱤᱥᱟᱱ ᱵᱨᱚᱫᱚᱨᱥ ᱢᱤᱫᱴᱟᱝ ᱜᱳᱞ ᱟᱠᱟᱫ ᱱᱟᱜ᱾ ᱦᱟᱛᱩ ᱢᱟᱨᱰᱤ᱾ ᱦᱟᱛᱩ ᱢᱟᱨᱰᱤ ᱢᱤᱫᱴᱟᱝ ᱜᱳᱞ ᱟᱠᱟᱫ, ᱦᱟᱯ ᱦᱩᱭ ᱜᱚᱫ ᱟᱠᱟᱱᱟ᱾ ᱟᱨ ᱯᱷᱟᱨᱥᱴ ᱥᱮᱢᱤᱯᱷᱟᱭᱱᱟᱞ ᱫᱚ ᱦᱩᱭ ᱥᱟᱹᱛ ᱟᱠᱟᱱᱟ, ᱚᱠᱚᱭ ᱪᱚ ᱦᱟᱸᱜ ᱨᱟᱠᱟᱵ ᱟᱠᱟᱱᱟ᱾ ᱯᱩᱨᱟᱹ ᱛᱟᱯᱟᱢ ᱪᱮᱛᱟᱱ ᱨᱮ ᱯᱩᱨᱟᱹ ᱡᱷᱚᱜᱽᱲᱟ ᱡᱷᱟᱹᱴᱤ ᱠᱚ ᱪᱟᱹᱞᱩᱭᱮᱱᱟ᱾ ଶୃଙ୍ଖଳା ବଜାୟ ରଖନ୍ତୁ, ଆପଣ ଯାଇପାରିବ। ନିଶ୍ଚିତ ଭାବରେ। ᱛᱟᱯᱟᱢ ᱪᱮᱛᱟᱱ ᱨᱮ᱾ Calm down, calm down. Football ଖେଳ ହିଁ ଡେଞ୍ଜରସ୍ ଖେଳ। ଫୁଟବଲ ଖେଳ ସମୟ ନିଶ୍ଚିତ ଭାବରେ ଫାଉଲ। ସବୁ ସମୟରେ ଆହତ ହେବାର ଚାନ୍ସେସ୍ ରହିଥାଏ, ବାଧା ମଧ୍ୟ ଲାଗିଥାଏ। ତେଣୁ ᱠᱤᱥᱟᱱ ᱵᱨᱚᱫᱚᱨᱥ ᱠᱚᱲᱟ ᱯᱷᱟᱩᱞ ᱞᱮᱜᱼᱟ᱾ ଶୃଙ୍ଖଳିତ ଭାବରେ ଖେଳନ୍ତୁ। ଆପଣମାନେ ᱱᱟᱥᱮ ᱟᱹᱰᱤ ᱠᱚ ᱨᱟᱪᱟᱜ ᱨᱟᱯᱪᱟᱜ ᱜᱚᱫ ᱮᱱᱟ, ᱱᱟᱥᱮ ᱟᱹᱰᱤ ᱠᱚ ᱛᱷᱤᱭᱟᱹ ᱛᱷᱤᱯᱤᱭᱟᱹ ᱜᱚᱫ ᱮᱱᱟ᱾ ଟୁର୍ଣ୍ଣାମେଣ୍ଟ ଆପଣମାନେ ଭବିଷ୍ୟତରେ ଖେଳ ᱥᱮᱠᱮᱱᱰ ᱥᱮᱢᱤᱯᱷᱟᱭᱱᱟᱞ ᱫᱚ ᱪᱟᱵᱟ ᱜᱚᱫ ᱮᱱᱟ ᱦᱟᱸᱜ᱾ ᱟᱨ ᱟᱹᱰᱤ ᱡᱳᱨ ᱢᱚᱱᱳᱡᱽ ᱫᱟ ᱜᱮ ᱨᱚᱲ ᱠᱟᱱᱟᱭ, ᱨᱚᱲ ᱦᱚᱸ ᱵᱟᱭ ᱟᱸᱡᱚᱢ ᱴᱷᱤᱠᱟ᱾ ᱯᱟᱞᱮ ᱥᱮᱠᱮᱱᱰ ᱥᱮᱢᱤᱯᱷᱟᱭᱱᱟᱞ ᱫᱚ ᱦᱟᱸᱜ ᱵᱟᱨᱤᱯᱚᱫᱟ ᱦᱳᱥᱴᱮᱞ ᱟᱨ ᱤᱭᱟᱹ ᱛᱟᱦᱮᱸ ᱠᱟᱱᱟ ᱦᱟᱸᱜ, ᱟᱵᱚ ᱠᱤᱥᱟᱱ ᱵᱨᱚᱫᱚᱨᱥ᱾ ᱟᱨ 1 ᱜᱳᱞ ᱛᱮ ᱦᱟᱸᱜ ᱠᱤᱥᱟᱱ ᱵᱨᱚᱫᱚᱨᱥ ᱫᱚ ᱛᱮᱦᱮᱧᱟᱜ ᱯᱷᱟᱭᱱᱟᱞ ᱠᱷᱮᱞ ᱞᱟᱹᱜᱤᱫ ᱫᱟᱣ ᱮ ᱧᱟᱢ ᱠᱮᱜᱼᱟ᱾ ᱟᱨ ᱚᱠᱚᱭ ᱪᱚ ᱦᱟᱸᱜ ᱨᱟᱠᱟᱵ ᱫᱚᱦᱚ ᱟᱠᱟᱱ ᱛᱟᱦᱮᱸ ᱫᱚ, ᱚᱱᱟ ᱵᱟᱞᱮ ᱦᱮᱡ ᱧᱟᱢ ᱞᱮᱜᱼᱟ᱾ ᱟᱹᱰᱤ ᱠᱚᱲᱟ ᱠᱚ ᱦᱚᱲ ᱟᱠᱟᱱᱟ ᱛᱟᱵᱚᱱ᱾ ᱴᱨᱚᱯᱷᱤ ᱟᱹᱰᱤ ᱢᱟᱨᱟᱝ ᱢᱟᱨᱟᱝ ᱠᱚ ᱫᱚᱦᱚ ᱟᱠᱟᱫᱼᱟ᱾ ᱟᱨ ᱢᱚᱱᱳᱡᱽ ᱫᱟ ᱯᱩᱨᱟᱹ ᱵᱮᱥᱛᱚ ᱨᱮ ᱢᱮᱱᱟᱭᱟ ᱛᱮᱦᱮᱧ ᱫᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱠᱟ ᱪᱚ ᱦᱟᱸᱜ ᱯᱷᱟᱥᱴ, ᱚᱠᱟ ᱪᱚ ᱦᱟᱸᱜ ᱥᱮᱠᱮᱱᱰ, ᱢᱟᱨᱟᱝ ᱧᱚᱜᱟᱜ ᱫᱚ ᱯᱟᱞᱮ ᱯᱷᱟᱥᱴ ᱜᱮ᱾ ᱟᱨ ᱟᱹᱰᱤᱜᱟᱱ ᱜᱮᱥᱴ, ᱱᱮᱣᱛᱟ ᱯᱮᱲᱟ ᱠᱚ ᱦᱮᱡ ᱥᱮᱴᱮᱨ ᱟᱠᱟᱱᱟ ᱦᱟᱸᱜ᱾ ᱱᱩᱠᱩ ᱯᱮ ᱧᱮᱞ ᱫᱟᱲᱮᱭᱟᱠᱚ ᱠᱟᱱᱟ᱾ ᱥᱟᱡᱟᱣ ᱥᱟᱯᱲᱟᱣ ᱠᱚᱦᱚᱸ ᱟᱹᱰᱤ ᱡᱳᱨᱫᱟᱨ ᱜᱮ ᱢᱮᱱᱟᱜ ᱟᱠᱟᱫᱼᱟ᱾ ᱟᱨ ᱟᱭᱳᱡᱚᱱ ᱦᱚᱸ ᱯᱩᱨᱟᱹ ᱵᱚᱲᱦᱤᱭᱟ ᱦᱩᱭ ᱟᱠᱟᱱᱟ᱾ ᱟᱨ ᱯᱷᱟᱭᱱᱟᱞ ᱫᱚ ᱦᱟᱸᱜ ᱚᱠᱚᱭ ᱚᱠᱚᱭ ᱠᱤᱱ ᱮᱱᱮᱡᱼᱟ ᱦᱟᱸᱜ? ᱢᱚᱱᱮ ᱫᱟ, ᱯᱷᱟᱭᱱᱟᱞ ᱫᱚ ᱦᱟᱸᱜ ᱚᱠᱚᱭ ᱚᱠᱚᱭ ᱠᱤᱱ ᱜᱮᱢ ᱛᱟᱵᱚᱣᱟ? ᱠᱤᱥᱟᱱ ᱵᱨᱚᱫᱚᱨᱥ ᱟᱨ ᱵᱷᱟᱨᱥᱮᱥ ᱢᱚᱭᱩᱨᱵᱷᱚᱸᱡᱽ ᱟᱛᱷᱞᱮᱴᱤᱠ ᱮᱥᱳᱥᱤᱭᱮᱥᱚᱱ᱾ ᱟᱪᱪᱷᱟ, ᱟᱹᱰᱤ ᱟᱹᱰᱤ ᱥᱟᱨᱦᱟᱣ᱾ ᱟᱨ ᱱᱟᱥᱮ ᱞᱮ ᱛᱟᱭᱚᱢ ᱧᱚᱜ ᱞᱮᱱᱟ ᱪᱮ? ᱫᱤᱠᱩ ᱥᱤᱠᱲᱤᱡ ᱞᱮᱠᱟᱱ ᱠᱮᱢᱨᱟ ᱠᱚ ᱟᱹᱜᱩ ᱠᱟᱜᱼᱟ, ᱟᱹᱰᱤ ᱢᱟᱨᱟᱝ᱾ ᱟᱨ ᱫᱟᱜ ᱦᱚᱸ ᱦᱤᱡᱩᱜᱼᱟ ᱥᱮ ᱪᱮᱫ ᱵᱚᱛᱚᱨ ᱜᱮ, ᱨᱤᱢᱤᱞ ᱢᱟ ᱨᱟᱠᱟᱵ ᱠᱮᱜᱼᱟ᱾ ᱟᱹᱰᱤ ᱵᱟᱝ ᱴᱷᱤᱠ ᱠᱚ ᱰᱷᱟᱹᱣ ᱠᱮᱜᱼᱟ, ᱢᱚᱱᱛᱨᱤ ᱪᱤᱞᱤ ᱢᱚᱱᱛᱨᱤ ᱪᱚ ᱦᱤᱡᱩᱜ ᱠᱟᱱᱟ, ᱡᱤᱞᱟᱯᱟᱲ ᱪᱮᱫ ᱪᱚ ᱦᱤᱡᱩᱜ ᱠᱟᱱᱟ᱾ ᱟᱨ ᱚᱱᱛᱮ ᱨᱮ ᱡᱤᱞᱟᱯᱟᱲ ᱠᱚ, ᱨᱟᱡᱽᱡᱚᱯᱟᱲ ᱠᱚ ᱡᱚᱛᱚ ᱠᱚ ᱦᱤᱡᱩᱜ ᱡᱚᱛᱚ ᱠᱚ ᱦᱤᱡᱩᱜ ᱠᱟᱱᱟ ᱱᱚᱰᱮ, ᱵᱟᱹᱨᱩᱫ ᱜᱮᱠᱚ ᱥᱚ ᱜᱚᱫ ᱦᱚᱪᱚ ᱟᱠᱟᱫᱼᱟ᱾ ᱵᱚᱢ ᱯᱮᱴᱤ ᱠᱚ ᱫᱚᱦᱚ ᱟᱠᱟᱫ, ᱩᱰᱤ ᱚᱴᱟᱝ ᱠᱚ ᱚᱴᱟᱝ ᱠᱮᱜᱼᱟ᱾ ᱩᱫᱽᱜᱷᱟᱴᱚᱱ ᱞᱟᱹᱜᱤᱫ ᱠᱚ ᱵᱚᱞᱚᱱ ᱠᱟᱱᱟ ᱢᱚᱱᱛᱨᱤ ᱠᱚ, ᱟᱨ ᱱᱩᱠᱤᱱ ᱫᱚ ᱦᱟᱸᱜ ᱯᱷᱟᱭᱱᱟᱞ ᱠᱤᱱ ᱠᱷᱮᱞ ᱧᱟᱯᱟᱢᱟ ᱢᱚᱭᱩᱨᱵᱷᱚᱸᱡᱽ ᱟᱛᱷᱞᱮᱴᱤᱠ ᱮᱥᱳᱥᱤᱭᱮᱥᱚᱱ, ᱢᱮᱱᱫᱚ ᱵᱷᱚᱲᱟᱜᱚᱲᱤᱭᱟ, ᱟᱨ ᱠᱤᱥᱟᱱ ᱵᱨᱚᱫᱚᱨᱥ FC᱾ Final match ᱮᱛᱚᱦᱚᱵ ᱩᱛᱟᱹᱨ ᱟᱠᱟᱱᱟ᱾ स्वागत करूंगा आज की अंतिम मुकाबला में, फाइनल मुकाबला में। ᱮᱴᱟᱜ ᱠᱚ ᱜᱳᱞ ᱠᱮᱫ ᱢᱟᱱᱚᱪᱤᱛᱨᱚ ᱢᱟᱨᱰᱤ ᱥᱮ ᱚᱠᱚᱭ ᱠᱚ ᱢᱮᱛᱟ ᱠᱟᱱᱟ, ᱡᱟᱦᱟᱸᱭ ᱠᱤ ᱳᱰᱤᱥᱟ ᱴᱤᱢ ᱯᱞᱮᱭᱟᱨ᱾ ᱯᱷᱟᱥᱴ ᱜᱳᱞ, ᱢᱚᱭᱩᱨᱵᱷᱚᱸᱡᱽ ᱟᱛᱷᱞᱮᱴᱤᱠ ᱮᱥᱳᱥᱤᱭᱮᱥᱚᱱ ᱢᱤᱫᱴᱟᱝ ᱜᱳᱞ ᱦᱩᱭ ᱠᱮᱜᱼᱟ᱾ ᱯᱞᱮᱭᱟᱨᱥ ᱠᱚ ᱧᱮᱞ ᱧᱚᱜ ᱠᱚᱯᱮ ᱱᱟᱥᱮᱱᱟᱜ᱾ ᱢᱟᱨᱟᱝ ᱯᱮᱲᱟ ᱠᱚ ᱦᱮᱡ ᱥᱮᱴᱮᱨ ᱟᱠᱟᱱᱟ᱾ ᱟᱫᱚ ବିଧାୟକ ମହୋଦୟ ପ୍ରକାଶ ରାୟ, ସଦର ବିଧାୟକ ମାଧବ ହାଁସଦା ମହୋଦୟ ପିଲାଙ୍କ ସହିତ ତାଙ୍କର ପରିଚୟ। ମହୋଦୟ ବର୍ତ୍ତମାନ ପରିଚୟ ପ୍ରଦାନ କରୁଛନ୍ତି। ମାଧବ ହାଁସଦା ମହୋଦୟ ଖେଳାଳିମାନଙ୍କ ସହିତ ତାଙ୍କର ପରିଚୟ। ᱟᱹᱰᱤ ᱡᱳᱨ ᱠᱚ ᱵᱷᱤᱲᱚ ᱟᱠᱟᱱ᱾ ଜିଲ୍ଲାପାଳ ମହୋଦୟଙ୍କୁ ଅନୁରୋଧ କରିବି ସାର୍। ᱜᱟᱱᱚᱜ ᱫᱟ᱾ ଅଧିକାରୀ ମହୋଦୟଙ୍କୁ ମଧ୍ୟ ଅନୁରୋଧ କରିବି। ᱚᱸᱰᱮ ᱢᱩᱪᱟᱹᱫ ᱩᱛᱟᱹᱨ ᱨᱮᱫᱚ᱾ ପରିଚୟ କାର୍ଯ୍ୟକ୍ରମ ଜାରି ରଖିବେ। ଡୁରାଣ୍ଡ କପ୍ ଖେଳିଛନ୍ତି। ᱦᱟᱯ ᱴᱟᱭᱤᱢ ᱨᱮ ᱦᱟᱸᱜ ᱠᱚ ᱵᱚᱞᱚ ᱧᱚᱜ ᱠᱟᱱᱟ ᱱᱮᱣᱛᱟ ᱯᱮᱲᱟ ᱠᱚ᱾ ᱟᱨ ᱞᱮᱯᱷᱨᱤ ᱥᱟᱨ ᱛᱟᱠᱚ ᱢᱮᱱᱟᱜ ᱠᱚᱣᱟ, ᱢᱚᱱᱳᱡᱽ ᱫᱟ ᱛᱟᱠᱚ, ᱥᱩᱱᱮᱨ ᱫᱟ, ᱟᱨ ᱟᱹᱰᱤ ᱫᱟᱫᱟ ᱦᱚᱲ ᱫᱚ ᱦᱟᱸᱜ ᱵᱟᱹᱧ ᱪᱤᱱᱦᱟᱹᱣ ᱠᱟᱫᱮᱭᱟ᱾ ᱟᱨ ᱢᱟᱲᱟᱝ ᱢᱟᱹᱱᱟᱱ ᱱᱮᱣᱛᱟ ᱯᱮᱲᱟ ᱞᱮᱠᱟᱛᱮ ᱢᱮᱱᱟᱭᱟ ᱵᱟᱨᱤᱯᱟᱫᱟ MLA Prakash Soren ᱦᱟᱸᱜ᱾ କୃତି ଫୁଟବଲ ଛାତ୍ର। ବର୍ତ୍ତମାନ ପରିଚୟ ପ୍ରଦାନ କାର୍ଯ୍ୟକ୍ରମ ଜାରି ରହିଛି। ଯେଉଁ ଚାମ୍ପିୟନ ଦଳ, ସେମାନେ 50,000 ଟଙ୍କାର ପୁରସ୍କାର ରାଶି ପାଇବେ। ରନର୍ସ ଅପ୍ ଦଳ 30,000 ଟଙ୍କାର ପୁରସ୍କାର ରାଶି ଏବଂ ᱜᱚᱢᱮ ᱥᱟᱢᱟᱲ ଏବଂ ଆମ ᱡᱟᱦᱟᱸ ᱠᱤ ᱥᱤᱝᱜᱩᱨ ᱫᱚ ᱟᱹᱰᱤ ᱫᱚᱵᱚᱱ ᱧᱮᱞ ᱵᱟᱲᱟᱭᱮᱫ ᱛᱟᱦᱮᱸ ᱫᱚ᱾ ଗଣ୍ୟମାନ୍ୟ ଅତିଥି ଲାଇନ୍ ଅପ୍। मंजिल मिले ना मिले, ये तो मुकद्दर की बात है। हम कोशिश भी ना करें, ये तो गलत बात है, ये तो गलत बात है, ये तो गलत बात है। हाँ, बिल्कुल, वो जिंदगी की हर शख्स, हाँ, मतलब, पढ़ा नहीं जाता और बिल्कुल कांच के बोतल को हवा में उछाला नहीं जाता। मेहनत करने से हर काम आसान हो जाती है, क्योंकि हर काम को किस्मत में डाला नहीं जाता, किस्मत को टाला नहीं जाता। यानी कि मेरे बोलने का मतलब है कि ᱥᱮᱠᱮᱱᱰ ᱜᱳᱞ ᱦᱩᱭᱮᱱᱟ᱾ 2-1 ᱜᱳᱞ ᱦᱩᱭ ᱠᱮᱜᱼᱟ ᱢᱚᱭᱩᱨᱵᱷᱚᱸᱡᱽ ᱟᱛᱷᱞᱮᱴᱤᱠ ᱮᱥᱳᱥᱤᱭᱮᱥᱚᱱ᱾ ବିଲକୁଲ ବି ଆପଣ ରୋକିପାରିବେ ନାହିଁ। ᱯᱩᱞᱤᱥ ᱠᱚᱠᱚ ᱫᱚᱨᱠᱟᱨ ᱜᱚᱫ ᱟᱠᱟᱱᱟ ᱱᱤᱛᱚᱜ ᱫᱚ᱾ ᱚᱸᱰᱮ ᱯᱩᱲᱤᱭᱟᱹ ᱯᱮᱨᱮᱡ ᱦᱚᱲ ᱠᱚ ᱵᱚᱞᱚ ᱤᱫᱤᱜ ᱠᱟᱱᱟ᱾ ᱟᱨ ᱢᱤᱫᱴᱟᱝ ᱤᱱᱡᱚᱨ ᱧᱚᱜ ᱮᱱᱟ ᱯᱞᱮᱭᱟᱨᱥ, ᱟᱫᱚ ᱠᱟᱹᱴᱤᱡ ᱠᱚ ᱡᱷᱚᱜᱽᱲᱟ ᱡᱷᱟᱹᱴᱤ ᱧᱚᱜ ᱮᱱᱟ, ᱠᱚᱢᱤᱴᱤ ᱢᱟ ᱟᱠᱚ ᱟᱠᱚ ᱦᱚᱸᱠᱚ ᱠᱷᱟᱹᱯᱟᱹᱨᱤᱭᱟᱹᱜ ᱠᱟᱱᱟ᱾ ᱟᱨ ᱵᱟᱹᱨᱯᱟᱫᱟ ᱠᱷᱚᱱ ᱫᱚ ᱦᱟᱸᱜ ᱛᱟᱵᱚ ᱚᱲᱟᱜ ᱥᱮᱱ ᱨᱩᱣᱟᱹᱲ ᱦᱮᱡ ᱦᱩᱭᱮᱱᱟ᱾ ᱟᱨ ᱢᱚᱴᱟᱢᱩᱴᱤ 11:30 ᱜᱟᱱ ᱵᱟᱡᱟᱣ ᱜᱚᱫ ᱮᱱᱟ᱾ ᱟᱨ ᱯᱷᱟᱭᱱᱟᱞ ᱠᱷᱮᱞ ᱫᱚ ᱚᱱᱮ ᱚᱱᱠᱟᱭᱮᱱ ᱛᱟᱵᱚᱱᱟ᱾ ᱟᱫᱚ ᱩᱱᱤ ᱯᱞᱮᱭᱟᱨᱥ ᱤᱱᱡᱚᱨ ᱮᱱ ᱠᱷᱟᱱ ᱵᱟᱹᱨᱯᱟᱫᱟ ᱠᱚ ᱤᱫᱤ ᱠᱮᱫᱮᱭᱟ ᱦᱚᱥᱯᱤᱴᱟᱞ᱾ ᱟᱨ ᱱᱟᱛᱮ ᱜᱳᱞᱤ ᱠᱚᱲᱟ ᱦᱚᱸ ᱚᱱᱟ ᱢᱟᱲᱟᱝ ᱨᱮ ᱤᱱᱡᱚᱨ ᱠᱟᱛᱮ ᱩᱰᱩᱠ ᱞᱮᱱᱟᱭ᱾ ᱟᱨ ᱯᱞᱮᱭᱟᱨᱥ ᱜᱮ ᱠᱤᱯᱚᱨᱮᱫ ᱛᱟᱦᱮᱸ ᱫᱚ, ᱢᱟᱱᱮ ᱰᱨᱮᱥ ᱛᱮᱫ ᱯᱞᱮᱭᱟᱨᱥ ᱵᱷᱤᱛᱤᱨ ᱠᱷᱚᱱ ᱜᱮ ᱩᱞᱴᱟᱹ ᱠᱟᱛᱮ ᱦᱚᱨᱚᱜ ᱠᱮᱜᱼᱟ᱾ ᱟᱫᱚ ᱟᱨᱦᱚᱸ ᱠᱚᱢ ᱮᱱᱟ ᱠᱚ, ᱮᱱᱠᱷᱟᱱ ᱫᱚ ᱟᱨᱦᱚᱸ ᱢᱤᱫᱴᱟᱝ ᱯᱞᱮᱭᱟᱨᱥ ᱛᱟᱠᱚ ᱤᱱᱡᱚᱨ ᱮᱱᱟ, ᱩᱱᱤ ᱩᱰᱩᱠ ᱮᱱᱟ᱾ ᱟᱫᱚ ᱚᱱᱠᱟ ᱱᱟᱥᱮᱱᱟᱜ ᱯᱨᱚᱵᱞᱮᱢ ᱧᱚᱜ ᱦᱩᱭᱮᱱ ᱠᱷᱟᱱ ᱟᱫᱚ ᱴᱟᱭᱤᱢ ᱠᱚᱦᱚᱸ ᱪᱟᱵᱟ ᱤᱫᱤ ᱞᱮᱱᱟ, ᱤᱱᱟᱹᱛᱮ ᱵᱟᱨᱭᱟ ᱠᱚ ᱜᱳᱞ ᱞᱮᱫ ᱛᱟᱦᱮᱸᱫ ᱢᱚᱭᱩᱨᱵᱷᱚᱸᱡᱽ ᱟᱛᱷᱞᱮᱴᱤᱠ ᱮᱥᱳᱥᱤᱭᱮᱥᱚᱱ᱾ ᱠᱷᱮᱞ ᱫᱚ ᱤᱱᱟᱹ ᱨᱮᱜᱮ ᱢᱩᱪᱟᱹᱫ ᱮᱱᱟ᱾ ᱟᱨ ᱯᱩᱭᱞᱩ ᱥᱤᱨᱯᱟᱹ ᱫᱚ ᱦᱟᱸᱜ ᱮ ᱧᱟᱢ ᱠᱮᱜᱼᱟ ᱛᱟᱵᱚ ᱢᱚᱭᱩᱨᱵᱷᱚᱸᱡᱽ ᱟᱛᱷᱞᱮᱴᱤᱠ ᱮᱥᱳᱥᱤᱭᱮᱥᱚᱱ, ᱡᱟᱦᱟᱸᱭ ᱢᱮᱱᱮᱡᱟᱨ ᱮ ᱛᱟᱦᱮᱸ ᱠᱟᱱᱟ ᱵᱷᱚᱲᱟᱜᱚᱲᱤᱭᱟ FC ᱨᱤᱱᱤᱡ᱾ ᱥᱮᱠᱮᱱᱰ ᱨᱟᱱᱟᱨᱥ ᱟᱯ ᱞᱮᱠᱟᱛᱮ ᱛᱟᱦᱮᱸᱭᱮᱱᱟ ᱱᱟᱦᱟᱜ ᱠᱤᱥᱟᱱ ᱵᱨᱟᱫᱟᱨᱥ, ᱟᱨ ᱛᱷᱟᱨᱰ ᱯᱷᱳᱨ ᱞᱮᱠᱟᱛᱮ ᱛᱟᱦᱮᱸᱭᱮᱱᱟ ᱢᱟ ᱛᱟᱨᱟᱬᱤ ᱟᱨ ᱵᱟᱨᱤᱯᱟᱫᱟ ᱥᱯᱳᱨᱴᱥ ᱦᱳᱥᱴᱮᱞ ᱦᱟᱸᱜ᱾ ᱟᱨ ᱮᱱᱠᱷᱟᱱ ᱩᱱᱠᱩ ᱠᱚ ᱦᱚᱠᱫᱟᱨ ᱮᱱᱟ ᱯᱨᱟᱭᱤᱡᱽ ᱠᱚᱨᱮ ᱫᱚ᱾ ᱢᱟ ᱤᱱᱠᱟᱹ ᱫᱷᱟᱨᱟ ᱜᱮ ᱛᱟᱵᱚ, ᱚᱠᱚᱭ ᱠᱚᱵᱚ ᱱᱟᱣᱟ ᱜᱮᱭᱟ ᱟᱨ ᱪᱮᱱᱮᱞ ᱴᱟᱜ ᱵᱚ ᱥᱟᱵᱥᱠᱨᱟᱭᱤᱵᱽ ᱧᱚᱜ ᱠᱟᱜ ᱢᱟ᱾ ᱟᱨ ᱱᱚᱝᱠᱟᱱ ᱵᱟᱹᱨᱯᱟᱫᱟ ᱮᱞᱟᱠᱟ ᱠᱚᱨᱮᱱᱟᱜ ᱱᱚᱣᱟ ᱵᱞᱚᱜ ᱵᱷᱤᱰᱤᱭᱳ ᱠᱚ ᱧᱟᱢ ᱫᱟᱲᱮᱭᱟᱜᱼᱟ ᱤᱧ ᱯᱟᱦᱴᱟ ᱥᱮᱫ ᱠᱷᱚᱱᱟᱜ᱾ ᱟᱨ ᱪᱮᱥᱴᱟᱭᱟᱹᱧ ᱟᱯᱮ ᱠᱚᱣᱟᱜ ᱜᱚᱲᱚ ᱥᱚᱯᱚᱦᱚᱫ ᱛᱟᱦᱮᱱ ᱠᱷᱟᱱ ᱫᱚ ᱠᱚᱱᱴᱤᱱᱤᱭᱩ ᱫᱷᱟᱨᱟ ᱧᱚᱜ ᱵᱞᱚᱜ ᱵᱷᱤᱰᱤᱭᱳ ᱵᱮᱱᱟᱣ ᱦᱩᱭᱩᱜᱼᱟ᱾ ᱟᱨ ᱛᱚᱵᱮ ᱢᱟ ᱛᱷᱩᱠᱟᱹᱢ ᱫᱚᱦᱚ ᱦᱩᱭᱱᱟ᱾